ᱛᱟᱨᱚᱵ ᱵᱤᱞᱤ ᱱᱚᱣᱟ ᱨᱮ ᱢᱤᱫ ᱠᱷᱟᱞᱟᱜ ᱠᱤᱱ ᱟᱹᱜᱩ ᱞᱮᱫ ᱛᱟᱦᱮᱱ, ᱦᱟᱹᱴᱤᱧ ᱠᱮᱜᱼᱟ ᱞᱮ, ᱢᱟᱱᱮ ᱦᱚᱯᱚᱱ ᱠᱩᱲᱤ ᱡᱟᱶᱟᱭ ᱤᱫᱤ ᱠᱮᱜᱼᱟ ᱟᱨ ᱟᱞᱮ ᱠᱚᱞᱮ ᱡᱚᱢ ᱵᱟᱲᱟ ᱠᱮᱜᱼᱟ᱾ ᱛᱟᱵᱚ ᱟᱨ ᱱᱚᱜᱼᱚ ᱱᱚᱝᱠᱟ ᱛᱤᱨᱤᱞ ᱵᱤᱞᱤ ᱪᱚᱠᱟᱜ ᱜᱚᱴᱟ ᱜᱮᱯᱮ ᱧᱮᱞ ᱫᱟᱲᱮᱭᱟᱜ ᱠᱟᱱᱟ, ᱛᱤᱨᱤᱞ ᱠᱤᱱ ᱟᱹᱜᱩ ᱞᱮᱫ ᱛᱟᱦᱮᱱ᱾ ᱛᱟᱵᱚ ᱱᱚᱣᱟ ᱵᱮᱜᱽ ᱨᱮ ᱱᱚᱜᱼᱚᱭ ᱛᱚᱨᱟ ᱧᱮᱞ ᱫᱟᱲᱮᱭᱟᱜ ᱠᱟᱱ ᱜᱮᱭᱟ ᱵᱚ᱾ ᱱᱚᱜᱼᱚᱭ ᱛᱚᱨᱟ ᱱᱚᱣᱟᱛᱮ ᱟᱫᱷᱟ ᱵᱮᱜᱽ ᱛᱟᱵᱚ ᱠᱤᱱ ᱟᱹᱜᱩ ᱞᱮᱫ ᱛᱟᱦᱮᱱ᱾ ᱱᱮᱜᱼᱮ ᱱᱤᱱᱟᱹᱜ ᱠᱚ ᱥᱟᱨᱮᱡ ᱟᱠᱟᱱ ᱛᱟᱵᱚᱣᱟ, ᱡᱚᱢ ᱪᱟᱵᱟ ᱦᱩᱭ ᱟᱠᱟᱫ ᱠᱚᱣᱟᱞᱮ᱾ ᱱᱚᱜᱼᱚ ᱱᱟ ᱵᱮᱜᱽ ᱛᱮ ᱟᱫᱷᱟ ᱵᱮᱜᱽ ᱟᱨ ᱦᱚᱯᱚᱱ ᱠᱩᱲᱤ ᱡᱟᱶᱟᱭ ᱤᱫᱤ ᱛᱚᱨᱟ ᱠᱮᱫ ᱠᱚᱣᱟ᱾ ᱟᱨ ᱚᱱᱮ ᱚᱱᱠᱟ ᱪᱟᱹᱞᱩ ᱟᱠᱟᱱᱟ ᱠᱟᱹᱢᱤ ᱠᱚ᱾ ᱟᱨ ᱟᱭᱳ ᱛᱟᱠᱚᱣᱟᱜ ᱯᱨᱳᱜᱨᱟᱢ ᱠᱷᱚᱱᱟᱜ ᱥᱮᱴᱮᱨ ᱦᱩᱭᱩᱜ ᱠᱟᱱᱟ᱾ ᱟᱨ ᱪᱷᱩᱴᱟᱹᱣ ᱠᱟᱱᱟ ᱠᱚ ᱛᱟᱵᱚ᱾ ᱟᱨ ᱩᱱᱠᱩ ᱜᱮᱰᱮ ᱯᱮ ᱧᱮᱞ ᱫᱟᱲᱮᱭᱟᱠᱚ ᱠᱟᱱᱟ ᱯᱮᱭᱟ᱾ ᱩᱱᱠᱩ ᱜᱮᱰᱮ ᱦᱩᱲᱩ ᱠᱚ ᱡᱚᱢ ᱠᱮᱜᱼᱟ᱾ ᱟᱨ ᱱᱚᱛᱮ ᱵᱚ ᱪᱟᱞᱟᱜᱼᱟ᱾ ᱥᱟᱺᱜᱤᱧ ᱠᱷᱚᱱ ᱜᱮ ᱧᱮᱞᱚᱜ ᱠᱟᱱᱟ ᱡᱟᱲᱟ ᱫᱟᱨᱮ ᱠᱚ ᱟᱨ ᱠᱟᱭᱨᱟ ᱫᱟᱨᱮ ᱠᱚ, ᱟᱹᱰᱤ ᱦᱟᱹᱨᱭᱟᱹᱲ ᱦᱟᱹᱨᱭᱟᱹᱲ ᱛᱟᱵᱚ᱾ ᱫᱟᱠᱟ ᱠᱚ ᱟᱨ ᱥᱟᱭᱤᱰ ᱥᱟᱭᱤᱰ ᱛᱮ ᱢᱟᱹᱞᱤ ᱵᱟᱦᱟ ᱠᱚᱠᱚ ᱨᱚᱦᱚᱭ ᱟᱠᱟᱫᱼᱟ ᱱᱚᱣᱟ ᱛᱚᱨᱟ, ᱟᱨ ᱢᱟᱫᱟᱨ ᱵᱟᱦᱟ ᱠᱚ ᱟᱨ ᱱᱚᱣᱟ ᱠᱩᱥᱵᱤ ᱵᱟᱦᱟ ᱠᱚ᱾ ᱫᱷᱟᱨᱮ ᱫᱷᱟᱨᱮ ᱛᱮᱫᱚ ᱢᱟᱹᱞᱤ ᱵᱟᱦᱟ ᱠᱤᱱ ᱨᱚᱦᱚᱭ ᱟᱠᱟᱫᱼᱟ ᱵᱟᱹᱵᱩ ᱟᱨ ᱵᱟᱹᱦᱩ ᱛᱟᱹᱠᱤᱱ᱾ ᱫᱟᱲᱮᱭᱟᱜ ᱠᱟᱱ ᱜᱮᱭᱟ ᱵᱚ᱾ ᱟᱨ ᱱᱚᱛᱮ ᱨᱮᱦᱚᱸ ᱱᱚᱝᱠᱟ ᱠᱤᱱ ᱵᱟᱜᱟᱱ ᱟᱠᱟᱫ ᱛᱟᱵᱚ᱾ ᱟᱨ ᱟᱲᱟᱜ ᱠᱚ ᱠᱤᱱ ᱨᱚᱦᱚᱭ ᱟᱠᱟᱫᱼᱟ ᱜᱚᱴᱟ ᱵᱟᱲᱜᱮ ᱛᱟᱵᱚ, ᱠᱚᱥᱲᱟ ᱟᱲᱟᱜ᱾ ᱟᱨ ᱱᱚᱜᱼᱚᱭ ᱤᱧᱟᱹᱜ ᱰᱟᱸᱰᱟ ᱛᱮ ᱦᱩᱭᱩᱜᱼᱟ, ᱩᱱᱟᱹᱜ ᱩᱥᱩᱞ ᱟᱠᱟᱱᱟ᱾ ᱵᱤᱱᱟᱹ ᱥᱟᱨ ᱱᱚᱰᱮ ᱫᱚ ᱠᱚ ᱮᱨ ᱜᱤᱰᱤ ᱟᱠᱟᱫᱼᱟ᱾ ᱟᱨ ᱚᱱᱟ ᱥᱟᱯᱞᱟᱭ ᱫᱟᱜ ᱦᱤᱡᱩᱜ ᱠᱟᱱᱟ, ᱚᱱᱟ ᱫᱟᱜ ᱛᱮᱜᱮ ᱱᱟᱦᱟᱜ ᱠᱚ ᱫᱟᱜ ᱠᱚᱠᱚ ᱫᱩᱞᱟᱜ ᱠᱟᱱᱟ ᱛᱟᱵᱚ᱾ ᱧᱮᱞ ᱫᱟᱲᱮᱭᱟᱜ ᱠᱟᱱ ᱜᱮᱭᱟ ᱯᱮ, ᱠᱩᱥᱵᱤ ᱵᱟᱦᱟ ᱠᱚ ᱥᱟᱭᱤᱰ ᱥᱟᱭᱤᱰ ᱛᱮᱠᱤᱱ ᱨᱚᱦᱚᱭ ᱟᱠᱟᱫᱼᱟ ᱟᱨ ᱵᱮᱸᱜᱟᱲ ᱫᱟᱨᱮ ᱠᱚ ᱟᱨ ᱱᱚᱛᱮ ᱨᱮ ᱫᱷᱩᱱᱤᱭᱟᱹ ᱫᱟᱨᱮ ᱠᱚ ᱱᱚᱝᱠᱟ᱾ ᱟᱨ ᱱᱚᱜᱼᱚᱭ ᱥᱮᱬᱟ ᱥᱮᱬᱟ ᱵᱮᱸᱜᱟᱲ ᱫᱟᱨᱮ ᱜᱮ᱾ ᱟᱨ ᱪᱤᱞᱤ ᱪᱚᱠᱚ ᱪᱤᱠᱟᱹᱭᱮᱫ ᱛᱟᱵᱚᱱ, ᱱᱚᱜᱼᱚ ᱱᱚᱝᱠᱟ ᱯᱤᱴᱩ ᱯᱤᱴᱩᱜ ᱠᱟᱱᱟ᱾ ᱵᱟᱦᱟ ᱠᱚ ᱦᱤᱡᱩᱜ ᱠᱟᱱ ᱜᱮᱭᱟ, ᱵᱟᱦᱟ ᱠᱚ ᱡᱚ ᱠᱚ᱾ ᱟᱨ ᱦᱟᱱᱮ ᱦᱟᱱᱟ ᱫᱟᱨᱮ ᱫᱚ ᱯᱩᱨᱟᱹ ᱟᱹᱰᱤ ᱡᱤᱞᱤᱧ ᱵᱮᱸᱜᱟᱲ ᱢᱮᱱᱟᱜ ᱛᱟᱵᱚ, ᱵᱮᱸᱜᱟᱲ ᱡᱚ ᱟᱠᱟᱱᱟ᱾ ᱱᱚᱣᱟ ᱫᱚ ᱫᱟᱨᱮ ᱦᱚᱸ ᱥᱮᱬᱟ ᱵᱮᱸᱜᱟᱲ ᱠᱟᱱᱟ ᱯᱟᱞᱮ, ᱥᱮᱬᱟ ᱵᱮᱸᱜᱟᱲ ᱫᱟᱨᱮ ᱠᱟᱱᱟ᱾ ᱟᱨ ᱯᱤᱴᱩ ᱯᱤᱴᱩ ᱪᱤᱞᱤ ᱪᱚᱠᱚ ᱡᱚᱢᱮᱫ ᱛᱟᱵᱚ᱾ ᱟᱨ ᱱᱚᱜᱼᱚ ᱱᱚᱝᱠᱟ ᱡᱷᱤᱸᱜᱟᱹ ᱠᱚᱠᱚ ᱱᱟᱹᱲᱤ ᱟᱠᱟᱫᱼᱟ ᱟᱨ ᱠᱟᱭᱨᱟ ᱫᱟᱨᱮ ᱠᱚ ᱛᱟᱠᱚ᱾ ᱟᱨ ᱱᱚᱛᱮ ᱨᱮ ᱱᱟᱦᱟᱜ ᱠᱤᱱ ᱤᱭᱟᱹᱭᱟ ᱛᱟᱵᱚ᱾ ᱠᱤᱱ ᱞᱟ ᱟᱠᱟᱫ᱾ ᱱᱚᱰᱮ ᱫᱚ ᱵᱩᱥᱩᱵ ᱠᱷᱚᱛ ᱜᱮ, ᱱᱚᱰᱮ ᱵᱩᱥᱩᱵ ᱠᱚ ᱯᱩᱸᱡᱤ ᱞᱮᱫ ᱛᱟᱦᱮᱱ᱾ ᱛᱟᱵᱚ ᱚᱱᱟ ᱠᱷᱟᱹᱛᱤᱨ ᱜᱮ ᱥᱟᱨ ᱠᱚᱫᱚ ᱵᱟᱭ ᱮᱢ ᱦᱩᱭᱩᱜ ᱠᱟᱱᱟ, ᱟᱹᱰᱤ ᱥᱚᱸᱜᱮ ᱜᱮ ᱟᱲᱟᱜ ᱠᱚ ᱦᱟᱨᱟᱜ ᱠᱟᱱᱟ᱾ ᱟᱨ ᱚᱱᱟ ᱵᱩᱥᱩᱵ ᱠᱷᱚᱛ ᱛᱮᱜᱮ ᱟᱹᱰᱤ ᱡᱳᱨ ᱤᱭᱟᱹ ᱜᱮ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱥᱟᱦᱟᱱ ᱠᱚᱠᱚ ᱟᱹᱜᱩ ᱡᱟᱣᱨᱟ ᱟᱠᱟᱫᱼᱟ ᱛᱟᱠᱚ᱾ ᱟᱹᱰᱤ ᱪᱮᱦᱨᱟ, ᱟᱹᱰᱤ ᱪᱮᱦᱨᱟ ᱯᱤᱯᱤᱲᱤ ᱮ ᱩᱰᱟᱹᱣ ᱮᱱᱟ ᱛᱟᱵᱚ᱾ ᱚᱱᱮ ᱚᱸᱰᱮ, ᱚᱱᱮ, ᱚᱱᱮ ᱩᱰᱟᱹᱜ ᱠᱟᱱᱟᱭ ᱩᱱᱤ ᱛᱟᱨᱟ᱾ ᱟᱨ ᱱᱚᱜᱼᱚ ᱱᱚᱝᱠᱟ ᱯᱩᱨᱟᱹ ᱡᱚᱛᱚᱣᱟᱜ ᱠᱚ ᱚᱰᱚᱠ ᱟᱠᱟᱫᱼᱟ᱾ ᱯᱩᱨᱟᱹ ᱫᱷᱟᱝᱜᱟᱹ ᱚᱲᱟᱜ ᱢᱮᱱᱟᱜᱼᱟ᱾ ᱟᱠᱚ ᱯᱨᱳᱜᱨᱟᱢ ᱛᱮᱫᱚ ᱱᱟᱦᱟᱜ ᱚᱱᱟ ᱠᱚ ᱥᱟᱯᱷᱟᱜᱼᱟ ᱛᱟᱵᱚ᱾ ᱟᱨ ᱱᱚᱛᱮ ᱨᱮᱢᱟ ᱱᱟᱦᱟᱜ ᱚᱱᱟ ᱛᱩᱲᱤ ᱫᱟᱨᱮ ᱨᱮᱭᱟᱜ ᱠᱩᱥᱴᱟᱹ ᱠᱚ ᱫᱚᱦᱚ ᱟᱠᱟᱫᱼᱟ, ᱢᱟᱱᱮ ᱦᱩᱲᱩ ᱦᱮᱲᱦᱮᱫ ᱞᱟᱹᱜᱤᱫ᱾ ᱛᱚ ᱚᱸᱰᱮ ᱠᱚ ᱡᱚᱛᱚᱱ ᱟᱠᱟᱫᱼᱟ, ᱢᱟᱱᱮ ᱴᱟᱺᱰᱤ ᱫᱤᱥᱚᱢ ᱦᱚᱲ ᱞᱮᱠᱟ ᱠᱚ ᱫᱚᱦᱚ ᱡᱟᱣᱨᱟ ᱟᱠᱟᱫᱼᱟ᱾ ᱱᱚᱝᱠᱟ ᱱᱚᱛᱮ ᱠᱚᱫᱚ ᱱᱚᱜᱼᱚ ᱱᱚᱝᱠᱟ ᱱᱟᱦᱟᱜ ᱠᱚ ᱪᱟᱹᱲᱤ ᱟᱠᱟᱫ ᱛᱟᱵᱚᱱ ᱱᱚᱛᱮ ᱵᱟᱲᱜᱮ ᱥᱮᱫ᱾ ᱟᱨ ᱱᱩᱠᱩ ᱩᱞ ᱠᱚ ᱡᱚ ᱠᱟᱱᱟ, ᱩᱞ ᱵᱟᱠᱚ ᱧᱮᱞᱚᱜ ᱠᱟᱱ ᱯᱟᱞᱮ ᱛᱟᱵᱚ᱾ ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱟᱭᱳ ᱛᱟᱠᱚ ᱚᱲᱟᱜ ᱨᱮᱜᱮ ᱦᱮᱡ ᱦᱩᱭ ᱟᱠᱟᱱᱟ ᱱᱟᱦᱟᱜ, ᱦᱚᱞᱟ ᱧᱤᱫᱟᱹ ᱨᱮ ᱵᱟᱥᱟ ᱦᱩᱭ ᱟᱠᱟᱱᱟ᱾ ᱟᱨ ᱱᱚᱜᱼᱚᱭ ᱱᱚᱝᱠᱟ ᱪᱮᱫ ᱞᱮᱠᱟ ᱛᱟᱦᱮᱸ ᱵᱟᱲᱟ ᱦᱩᱭ ᱟᱠᱟᱱᱟ᱾ ᱩᱫᱽᱜᱟᱹᱨ ᱠᱟᱱᱟ ᱟᱹᱰᱤ ᱡᱳᱨ᱾ ᱱᱚᱛᱮ ᱵᱟᱲᱜᱮ ᱥᱮᱫ ᱯᱟᱥᱴᱟ ᱨᱮ ᱱᱟᱦᱟᱜ ᱛᱟᱵᱚ ᱢᱮᱱᱟᱜ ᱵᱚᱱᱟ᱾ ᱟᱨ ᱱᱚᱜᱼᱚ ᱱᱚᱝᱠᱟ ᱠᱚ ᱪᱟᱹᱲᱤ ᱠᱮᱜᱼᱟ ᱵᱟᱲᱜᱮ ᱥᱮᱫ ᱫᱚ᱾ ᱱᱚᱜᱼᱚ ᱱᱚᱝᱠᱟ ᱢᱟᱲᱟᱝᱟᱜ ᱚᱲᱟᱜ ᱨᱮᱜᱮ ᱠᱚ ᱪᱟᱹᱲᱤ ᱠᱟᱜᱼᱟ᱾ ᱱᱚᱜᱼᱚ ᱱᱚᱝᱠᱟ ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱠᱚ ᱪᱟᱹᱲᱤ ᱟᱠᱟᱫ ᱛᱟᱵᱚᱱ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱠᱟᱜᱚᱡᱽ ᱵᱟᱦᱟ ᱫᱟᱨᱮ᱾ ᱱᱚᱜᱼᱚᱭ ᱛᱟᱨᱟᱝ ᱯᱩᱨᱟᱹ ᱵᱟᱞᱮ ᱜᱤᱫᱽᱨᱟᱹᱢ ᱜᱤᱰᱤ ᱜᱚᱫᱮ ᱨᱮᱦᱚᱸ ᱢᱟᱱᱮ ᱜᱩᱫᱤ ᱞᱮᱠᱟ ᱜᱮᱢ ᱧᱩᱨᱩᱜᱼᱟ, ᱚᱱᱠᱟᱱ ᱵᱟᱦᱟᱜᱼᱟ᱾ ᱢᱟᱱᱮ ᱯᱩᱨᱟᱹ ᱟᱴᱟᱞ ᱟᱴᱟᱞ ᱛᱮ, ᱢᱟᱱᱮ ᱥᱮᱬᱟ, ᱠᱷᱩᱵ ᱥᱮᱬᱟ ᱵᱟᱦᱟᱜᱼᱟ ᱟᱠᱚ, ᱚᱱᱠᱟ ᱠᱟᱛᱷᱟ᱾ ᱟᱨ ᱱᱚᱛᱮ ᱫᱚ ᱠᱩᱸᱫᱽᱨᱤ ᱡᱷᱟᱴᱟ ᱠᱟᱱ ᱛᱟᱦᱮᱱ, ᱟᱫᱚ ᱟᱹᱣᱨᱤ ᱠᱚ ᱮᱴᱮᱫ ᱟᱠᱟᱫᱼᱟ᱾ ᱟᱨ ᱱᱚᱛᱮ ᱨᱮ ᱠᱩᱸᱫᱽᱨᱤ ᱱᱟᱹᱲᱤ ᱟᱠᱟᱫ ᱠᱚ, ᱟᱨ ᱵᱤᱞᱟᱹᱛᱤ ᱟᱡ ᱛᱮᱜᱮ ᱚᱢᱚᱱ ᱟᱠᱟᱱ ᱛᱟᱵᱚᱣᱟ, ᱧᱮᱞ ᱫᱟᱲᱮᱭᱟᱜ ᱠᱟᱱ ᱜᱮᱭᱟ ᱵᱚ᱾ ᱟᱨ ᱠᱩᱸᱫᱽᱨᱤ, ᱱᱚᱛᱮ ᱨᱮ ᱠᱩᱸᱫᱽᱨᱤ ᱱᱟᱹᱲᱤ ᱟᱨ ᱠᱟᱨᱩᱞᱟ ᱠᱚᱠᱚ ᱤᱭᱟᱹ ᱠᱟ᱾ ᱟᱨ ᱱᱚᱛᱮ ᱨᱮ ᱵᱟᱹᱵᱩ ᱛᱟᱹᱠᱤᱱ ᱠᱤᱱ ᱡᱟᱹᱯᱤᱫ ᱟᱠᱟᱜᱼᱟ, ᱵᱩᱨᱩ ᱠᱤᱱ ᱪᱟᱞᱟᱣ ᱛᱟᱦᱮᱸ ᱛᱟᱵᱚ᱾ ᱟᱨ ᱱᱚᱜᱼᱚ ᱱᱚᱝᱠᱟ ᱧᱮᱞ ᱦᱚᱪᱚ ᱯᱮᱭᱟᱹᱧ ᱪᱮᱫ ᱠᱚᱠᱤᱱ ᱟᱹᱜᱩ ᱟᱠᱟᱫ ᱛᱟᱵᱚ᱾ ᱪᱚᱞᱚ᱾ ᱧᱮᱞ ᱫᱟᱲᱮᱭᱟᱭ ᱠᱟᱱ ᱜᱮᱭᱟ ᱥᱤᱢ ᱵᱩᱥᱟᱹᱜ ᱪᱮᱫ ᱞᱮᱠᱟᱭ ᱫᱩᱞᱟᱹᱲᱚᱜ ᱠᱟᱱᱟ ᱤᱧᱟᱹᱜ ᱡᱟᱸᱜᱟ ᱯᱷᱮᱰ ᱨᱮ᱾ ᱟᱨ ᱱᱚᱜᱼᱚ ᱱᱚᱝᱠᱟᱧ ᱫᱚᱦᱚ ᱟᱠᱟᱫᱼᱟ ᱱᱟᱦᱟᱜ, ᱪᱮᱭᱟᱨ ᱨᱤᱧ ᱫᱩᱲᱩᱵ ᱟᱠᱟᱱᱟ᱾ ᱟᱨ ᱟᱹᱰᱤ ᱡᱳᱨᱮ ᱫᱩᱞᱟᱹᱲᱚᱜ ᱠᱟᱱᱟ ᱱᱩᱭ ᱥᱤᱢ᱾ ᱟᱨ ᱱᱚᱰᱮ ᱦᱚᱯᱚᱱ ᱵᱟᱹᱵᱩ᱾ ᱤᱧ ᱱᱩᱭ ᱠᱚ ᱠᱷᱮ ᱠᱷᱮ ᱠᱟᱹᱱᱟᱹᱧ ᱠᱟᱱ ᱛᱟᱦᱮᱸᱫ᱾ ᱮᱱᱮᱡ ᱡᱚᱝ ᱠᱟᱱᱟᱭ, ᱢᱟᱱᱮ ᱩᱱᱤ ᱥᱤᱢ ᱧᱮᱞ ᱛᱤᱧ ᱮᱱᱮᱡ ᱡᱚᱝᱟ᱾ ᱟᱨ ᱱᱚᱛᱮ ᱨᱮ ᱩᱱᱟᱹᱜ ᱮ ᱫᱩᱞᱟᱹᱲᱚᱜ ᱠᱟᱱᱟ ᱱᱩᱭ ᱥᱤᱢ ᱫᱚ, ᱠᱚᱧᱟᱢ ᱟᱹᱜᱩ ᱟᱠᱟᱫᱮᱭᱟ ᱪᱮ ᱚᱲᱟᱜ ᱨᱤᱱᱤᱡ ᱠᱟᱱᱟᱭ, ᱟᱹᱞᱤᱧ ᱦᱚᱸ ᱵᱟᱹᱞᱤᱧ ᱵᱟᱲᱟᱭᱟ᱾ ᱟᱭᱳ ᱛᱟᱠᱚ ᱨᱮᱱ ᱵᱩᱥᱟᱹᱜ ᱠᱚ ᱟᱹᱰᱤ ᱟᱹᱰᱤ ᱜᱟᱱ ᱢᱮᱱᱟᱜ ᱠᱚᱣᱟ᱾ ᱠᱤᱨᱤᱧ ᱟᱠᱟᱫᱼᱟᱭ᱾ ᱵᱩᱠᱲᱩᱧ ᱠᱟᱱᱟᱭ ᱡᱟᱸᱜᱟ ᱩᱛᱤ ᱥᱩᱛᱤ, ᱵᱩᱠᱲᱩ ᱜᱤᱧ ᱵᱩᱡᱷᱟᱹᱣᱮᱫᱼᱟᱭ᱾ ᱟᱨ ᱟᱹᱰᱤ ᱪᱮᱦᱨᱟᱭ ᱫᱩᱲᱩᱵᱚᱜ ᱠᱟᱱᱟ᱾ ᱦᱚᱯᱚᱱ ᱵᱟᱹᱵᱩ, ᱥᱤᱨᱢᱤ ᱥᱤᱴᱤᱡ ᱪᱟᱵᱟᱭᱟᱢ ᱱᱟᱦᱟᱜ᱾ ᱟᱨ ᱩᱱᱤ ᱛᱤᱱᱟᱹᱜ ᱱᱟᱯᱟᱭᱮ ᱡᱟᱹᱯᱤᱫ ᱟᱠᱟᱫ ᱛᱟᱵᱚ, ᱩᱱᱤ ᱵᱮᱨᱮᱫᱚᱜ ᱠᱟᱱᱟᱭ, ᱱᱤᱛᱚᱜ ᱫᱚ ᱵᱮᱨᱮᱫ ᱮᱱᱟᱭ᱾ ᱟᱹᱰᱤ ᱱᱟᱯᱟᱭ ᱪᱮᱦᱨᱟᱭ ᱧᱮᱞᱚᱜ ᱠᱟᱱᱟ ᱦᱟᱹᱱᱤ᱾ ᱟᱨ ᱦᱚᱯᱚᱱ ᱵᱟᱹᱵᱩ ᱩᱱᱤ ᱜᱮ ᱠᱚᱭᱚᱜ ᱟᱠᱟᱫᱮᱭᱟᱭ ᱛᱟᱵᱚ᱾ ᱦᱮᱸ, ᱱᱚᱝᱠᱟ᱾ ᱵᱟᱵᱟ᱾ ᱱᱚᱜᱼᱚ ᱱᱚᱝᱠᱟ ᱵᱚ᱾ ᱦᱳᱭ, ᱥᱤᱢ ᱪᱮᱫ ᱠᱚᱪᱚᱭ ᱡᱚᱢ ᱦᱚᱪᱚᱭᱮ ᱠᱟᱱᱟᱭ, ᱫᱩᱞᱟᱹᱲᱮ ᱠᱟᱱᱟᱭ᱾ ᱟᱨ ᱱᱩᱭ ᱥᱤᱢ ᱱᱚᱰᱮ ᱱᱚᱜᱼᱚ ᱱᱟ ᱡᱟᱸᱜᱟ ᱯᱷᱮᱰ ᱨᱮᱜᱮ ᱟᱹᱰᱤ ᱪᱮᱦᱨᱟᱭ ᱫᱩᱲᱩᱵ ᱠᱟᱱᱟ᱾ ᱱᱤᱛᱚᱜ ᱫᱚᱭ ᱵᱷᱟᱜᱟᱣ ᱮᱱᱟ ᱯᱟᱞᱮᱱ᱾ ᱛᱟᱵᱚ ᱧᱮᱞ ᱫᱟᱲᱮᱭᱟᱭ ᱠᱟᱱᱟ, ᱩᱴᱷᱟᱹᱜ ᱠᱟᱱᱟᱭ᱾ ᱩᱴᱷᱟᱹᱜ ᱠᱟᱱᱟ, ᱛᱟᱵᱚ ᱧᱮᱞ ᱫᱟᱲᱮᱭᱟᱭ ᱠᱟᱱᱟ᱾ ᱩᱴᱷᱟᱹᱣ ᱮᱱᱟᱭ, ᱩᱴᱷᱟᱹᱣ ᱮᱱᱟᱭ, ᱩᱴᱷᱟᱹᱣ ᱮᱱᱟᱭ᱾ ᱱᱚᱜᱼᱚᱭ ᱛᱚᱨᱟ ᱩᱞ ᱠᱚ ᱱᱤᱭᱟᱹ ᱡᱚᱠᱷᱟ ᱫᱚ ᱱᱚᱜᱼᱚ ᱱᱚᱝᱠᱟ ᱫᱟᱨᱮ ᱨᱮ ᱮᱛᱟᱝ ᱮᱛᱟᱝ ᱜᱮᱠᱚ ᱡᱚ ᱟᱠᱟᱱᱟ᱾ ᱛᱟᱵᱚᱱ ᱱᱤᱝᱠᱟᱹ ᱴᱷᱟᱰᱜᱟ ᱴᱷᱟᱰᱜᱟ ᱫᱟᱨᱮ ᱢᱮᱱᱟᱜᱼᱟ᱾ ᱟᱨ ᱠᱷᱟᱱᱴᱟᱲ ᱱᱚᱛᱮ ᱨᱮᱢᱟ ᱠᱷᱟᱱᱴᱟᱲ, ᱟᱭᱳ ᱛᱟᱠᱚ ᱠᱷᱟᱱᱴᱟᱲ ᱡᱚ ᱟᱠᱟᱱ ᱜᱮᱭᱟ ᱟᱹᱰᱤ ᱯᱤᱪᱷᱤ᱾ ᱚᱠᱚᱭ ᱠᱚᱯᱮ ᱫᱚᱨᱠᱟᱨᱚᱜᱼᱟ, ᱤᱫᱤ ᱯᱮ ᱛᱟᱵᱚ᱾ ᱱᱚᱜᱼᱚ ᱱᱚᱝᱠᱟ ᱯᱩᱨᱟᱹ ᱪᱷᱩᱴᱟᱹᱣ ᱟᱠᱟᱱᱟ ᱠᱚ ᱛᱟᱵᱚ ᱠᱟᱹᱢᱤ ᱵᱟᱲᱟ ᱠᱚ᱾ ᱚᱲᱟᱜ ᱠᱚᱫᱚ ᱯᱩᱨᱟᱹ ᱛᱟᱨᱟᱞ ᱵᱟᱥᱟᱞ ᱪᱟᱵᱟ ᱟᱠᱟᱱᱟ, ᱢᱟᱱᱮ ᱠᱟᱹᱢᱤ ᱠᱟᱡᱮᱜᱼᱟ ᱠᱚ ᱯᱩᱨᱟᱹ ᱜᱮ᱾ ᱟᱨ ᱚᱱᱠᱟ ᱦᱩᱲᱩ ᱠᱚ ᱛᱟᱥᱮ ᱦᱩᱭ ᱟᱠᱟᱱᱟ, ᱦᱩᱲᱩ ᱠᱚᱠᱚ ᱦᱮᱰᱮᱡᱮᱜᱼᱟ, ᱛᱤᱠᱤᱭᱮᱜᱼᱟ ᱠᱚ᱾ ᱟᱨ ᱱᱚᱜᱼᱚ ᱱᱚᱝᱠᱟ᱾ ᱟᱨ ᱱᱚᱛᱮ ᱢᱟ ᱱᱟᱦᱟᱜ ᱛᱟᱵᱚ ᱫᱟᱜ ᱡᱟᱹᱯᱩᱫ ᱛᱮ ᱟᱹᱰᱤ ᱥᱮᱫᱟᱭ ᱨᱮ ᱛᱟᱵᱚ ᱞᱟᱹᱸᱫᱩᱲ ᱟᱠᱟᱱᱟ ᱟᱭᱳ ᱛᱟᱠᱚᱣᱟᱜ, ᱵᱟᱠᱚ ᱨᱤᱯᱮᱭᱟᱨᱤᱝ ᱟᱠᱟᱫ ᱛᱟᱵᱚ᱾ ᱟᱨ ᱱᱚᱜᱼᱚ ᱱᱚᱝᱠᱟ ᱠᱚ ᱯᱚᱛᱟᱣ ᱠᱚᱠᱚ ᱮᱦᱚᱵ ᱜᱚᱫ ᱟᱠᱟᱫᱼᱟ ᱱᱟᱦᱟᱜ, ᱟᱨ ᱟᱹᱣᱨᱤ ᱠᱚ ᱠᱚᱢᱯᱞᱤᱴ ᱛᱟᱵᱚᱣᱟ᱾ ᱟᱵᱚᱭᱤᱡ ᱵᱟᱹᱦᱩ ᱠᱩᱲᱤ ᱱᱟᱦᱟᱜ ᱮ ᱯᱚᱛᱟᱣ ᱮᱦᱚᱵ ᱟᱠᱟᱫᱼᱟ ᱱᱟᱦᱟᱜ, ᱟᱨ ᱵᱟᱝ ᱜᱮ ᱦᱩᱭ ᱟᱠᱟᱱᱟ, ᱵᱟᱭ ᱠᱚᱢᱯᱞᱤᱴ ᱟᱠᱟᱱ ᱛᱟᱵᱚ᱾ ᱟᱨ ᱱᱚᱛᱮ ᱨᱮ ᱚᱱᱠᱟ ᱠᱚ ᱯᱟᱛᱲᱟ ᱰᱮᱢᱵᱟᱜ ᱪᱟᱵᱟ ᱟᱠᱟᱫᱼᱟ ᱱᱟᱦᱟᱜ, ᱟᱨ ᱮᱱ ᱨᱮᱦᱚᱸ ᱱᱟᱦᱟᱜ ᱵᱟᱭ ᱦᱩᱭᱩᱜ ᱛᱟᱵᱚᱣᱟ᱾ ᱯᱩᱨᱟᱹ ᱜᱮᱠᱚ ᱯᱟᱛᱲᱟ ᱟᱠᱟᱫᱼᱟ ᱛᱟᱵᱚ᱾ ᱟᱵᱚ ᱠᱚ ᱱᱟᱦᱟᱜ ᱱᱚᱣᱟ ᱯᱟᱛᱲᱟ ᱠᱚᱨᱮ ᱫᱚᱠᱚ ᱡᱚᱢ ᱦᱚᱪᱚ ᱵᱚᱱᱟ᱾ ᱱᱚᱜᱼᱚ ᱱᱚᱝᱠᱟ ᱜᱟᱞᱟᱝ ᱦᱩᱭᱩᱜ ᱠᱟᱱᱟ᱾ ᱟᱭᱳ ᱠᱷᱟᱲᱟᱝ ᱪᱟᱨᱮᱡ ᱮ ᱚᱫᱟ ᱟᱹᱜᱩ ᱟᱠᱟᱫ ᱛᱟᱵᱚᱣᱟ᱾ ᱢᱤᱫᱴᱤᱡ ᱫᱚ ᱱᱟᱦᱟᱜ ᱱᱚᱜᱼᱚᱭ ᱜᱟᱞᱟᱝ ᱦᱩᱭ ᱟᱠᱟᱱᱟ, ᱟᱭᱳ ᱢᱤᱫᱴᱤᱡ, ᱟᱨ ᱱᱚᱜᱼᱚᱭ ᱢᱮᱱᱟᱜ ᱜᱮᱭᱟ, ᱟᱨᱦᱚᱸ ᱱᱚᱛᱮ ᱨᱮᱦᱚᱸ ᱢᱮᱱᱟᱜ ᱜᱮᱭᱟ ᱛᱟᱵᱚ᱾ ᱱᱚᱜᱼᱚᱭ ᱪᱟᱹᱞᱩ ᱟᱠᱟᱱᱟ ᱱᱟᱦᱟᱜ ᱱᱚᱜᱼᱚᱭ ᱡᱚᱱᱚᱜ ᱜᱟᱞᱟᱝ᱾ ᱡᱚᱱᱚᱜ ᱜᱟᱞᱟᱝ ᱠᱚ, ᱯᱟᱛᱲᱟ ᱯᱟᱹᱴᱤ ᱠᱚ, ᱚᱱᱟ ᱠᱚᱫᱚ ᱠᱩᱲᱤ ᱦᱚᱯᱚᱱ ᱪᱮᱫ ᱫᱚ ᱫᱚᱨᱠᱟᱨ ᱜᱮ᱾ ᱟᱨ ᱠᱷᱟᱲᱟᱝ ᱠᱚ ᱤᱨ ᱵᱟᱲᱟ ᱠᱟᱛᱮ ᱱᱚᱜᱼᱚ ᱱᱚᱝᱠᱟ ᱯᱚᱞᱟ ᱯᱚᱞᱟ ᱛᱮᱢ ᱡᱚᱜ ᱵᱟᱲᱟᱭᱟ᱾ ᱟᱨ ᱛᱤᱱᱟᱹᱜ ᱮᱢ ᱠᱤᱨᱤᱧᱟ, ᱡᱚᱱᱚᱜ ᱦᱚᱸ ᱩᱱᱟᱹᱜ ᱫᱟᱢ ᱟᱠᱟᱱᱟ ᱛᱟᱵᱚ᱾ ᱠᱷᱟᱱ ᱱᱚᱜᱼᱚ ᱱᱚᱝᱠᱟ ᱪᱟᱹᱞᱩ ᱟᱠᱟᱱᱟ ᱱᱟᱦᱟᱜ ᱠᱷᱟᱲᱟᱝ ᱪᱟᱨᱮᱡ ᱛᱮ ᱡᱚᱱᱚᱜ ᱜᱟᱞᱟᱝ᱾ ᱟᱭᱳ ᱫᱚ ᱵᱮᱥ ᱫᱷᱟᱨᱟᱭ ᱵᱟᱲᱟᱭ ᱜᱮᱭᱟ ᱱᱟᱦᱟᱜ ᱩᱱᱤ ᱫᱚ᱾ ᱟᱨ ᱟᱵᱚ ᱫᱚ ᱱᱟᱦᱟᱜ ᱱᱚᱜᱼᱚᱭ ᱤᱱᱠᱟᱹ ᱟᱵᱚ ᱞᱮᱠᱟᱜᱮ ᱱᱟᱦᱟᱜ ᱵᱚ ᱵᱟᱲᱟᱭ ᱜᱮᱭᱟ᱾ ᱱᱚᱜᱼᱚᱭ ᱢᱤᱫᱴᱤᱡ ᱞᱮ ᱜᱟᱞᱟᱝ ᱠᱟᱜᱼᱟ᱾ ᱟᱨ ᱱᱚᱜᱼᱚᱭ ᱱᱟᱦᱟᱜ ᱤᱧ ᱮᱦᱚᱵ ᱟᱠᱟᱫ ᱛᱟᱵᱚ ᱟᱨ ᱟᱭᱳᱭ ᱜᱟᱞᱟᱝ ᱮᱫ ᱛᱟᱵᱚ᱾ ᱪᱚᱞᱚ, ᱚᱱᱟᱜᱮ ᱱᱟᱦᱟᱜ ᱪᱮᱫ ᱞᱮᱠᱟ ᱞᱤᱧ ᱡᱚᱱᱚᱜ ᱱᱟᱦᱟᱜ ᱛᱮᱭᱟᱨᱚᱜᱼᱟ, ᱚᱱᱟ ᱠᱚᱜᱮ ᱱᱟᱦᱟᱜ ᱞᱤᱧ ᱧᱮᱞ ᱥᱚᱫᱚᱨ ᱟᱯᱮᱭᱟ᱾ ᱵᱷᱤᱰᱤᱭᱳ ᱨᱮ ᱛᱚᱸᱜᱮ ᱛᱟᱦᱮᱱ ᱯᱮ᱾ ᱛᱮᱭᱟᱨ ᱦᱩᱭᱩᱜ ᱠᱟᱱᱟ᱾ ᱚᱱᱠᱟ ᱯᱮᱴᱮᱨ ᱦᱩᱭᱩᱜ ᱠᱟᱱᱟ᱾ ᱵᱚᱲ ᱫᱚ ᱮᱴᱟᱜ ᱞᱮᱠᱟ ᱠᱚ ᱯᱮᱴᱮᱨᱟ, ᱱᱚᱣᱟ ᱫᱚ ᱵᱷᱤᱱᱟᱹ ᱞᱮᱠᱟ᱾ ᱫᱟᱠᱟ ᱡᱚᱢ ᱦᱚᱴᱚᱭ᱾ ᱛᱮᱭᱟᱨ᱾ ᱟᱨ ᱦᱚᱯᱚᱱ ᱵᱟᱹᱵᱩᱭ ᱠᱟᱪᱟ ᱟᱠᱟᱱᱟ, ᱧᱮᱞ ᱫᱟᱲᱮᱭᱟᱭ ᱠᱟᱱ ᱜᱮᱭᱟ ᱯᱮ᱾ ᱛᱟᱵᱚ ᱱᱚᱝᱠᱟ ᱞᱤᱝᱲᱤ ᱛᱮ ᱱᱟᱦᱟᱜ ᱤᱧ ᱛᱟᱵᱚᱧ ᱯᱮᱴᱮᱨᱮᱜᱼᱟ᱾ ᱱᱚᱝᱠᱟ ᱛᱮᱜᱮ ᱯᱟᱞᱮ ᱠᱚ ᱯᱮᱴᱮᱨᱟ ᱟᱭᱳ᱾ ᱦᱮᱸ᱾ ᱥᱮ ᱩᱞᱴᱟᱹ ᱛᱮ? ᱩᱞᱴᱟᱹ ᱛᱮᱧ ᱯᱮᱴᱮᱨᱮᱜᱼᱟ᱾ ᱴᱷᱤᱠ ᱛᱮᱜᱮ᱾ ᱡᱚᱱᱚᱜ ᱦᱩᱭᱮᱱ ᱠᱷᱟᱱ ᱜᱟᱱ ᱮᱱᱟ ᱛᱟᱵᱚᱱ ᱦᱟᱸᱜ᱾ ᱛᱮᱭᱟᱨ ᱠᱟᱜ ᱟᱹᱧ᱾ ᱟᱵᱚ ᱚᱲᱟᱜ ᱠᱚ ᱡᱚᱜ ᱜᱟᱱᱚᱜ ᱢᱟ, ᱨᱟᱪᱟ ᱠᱚ᱾ ᱱᱚᱣᱟ ᱛᱮᱫᱚ ᱚᱲᱟᱜ ᱫᱚ ᱵᱟᱠᱚ ᱡᱚᱜᱟ, ᱵᱟᱭᱳ? ᱥᱮ ᱠᱚ ᱡᱚᱜ ᱜᱮᱭᱟ? ᱱᱮᱛᱟᱨ ᱫᱚᱠᱚ ᱡᱚᱜ ᱜᱮᱭᱟ᱾ ᱜᱚᱲᱟ ᱵᱟᱠᱚ ᱡᱚᱜᱟ, ᱠᱚ ᱞᱟᱹᱭᱟ ᱥᱮᱫᱟᱭ ᱰᱟᱹᱝᱨᱤ ᱠᱚ ᱛᱟᱦᱮᱸ ᱡᱚᱦᱚᱜ ᱠᱚ ᱞᱟᱹᱭᱟ ᱠᱚ, ᱡᱷᱤ ᱛᱟᱠᱚ᱾ ᱟᱭᱳ, ᱵᱤᱥᱠᱩᱴ ᱚᱠᱚᱭ ᱫᱚᱦᱚ ᱠᱟᱱ? ᱟᱫᱚ ᱱᱚᱜᱼᱚ ᱱᱚᱝᱠᱟ ᱛᱮᱭᱟᱨ ᱵᱟᱲᱟᱭᱮᱫᱼᱟ ᱱᱟᱦᱟᱜ ᱛᱟᱵᱚ᱾ ᱚᱱᱟ ᱵᱮᱜᱽ ᱨᱮ᱾ ᱪᱮᱫ ᱞᱮᱠᱟ? ᱚᱠᱟ ᱵᱮᱜᱽ? ᱨᱚᱝᱜᱤᱱ ᱵᱮᱜᱽ ᱨᱮ᱾ ᱱᱟᱣᱟ ᱪᱟᱹᱥᱤ ᱛᱮᱭᱟᱨ ᱫᱚᱵᱚ ᱛᱮᱭᱟᱨ ᱟᱠᱟᱫ ᱜᱮ ᱟᱹᱰᱤ ᱡᱮᱠᱷᱟ ᱜᱮ᱾ ᱟᱫᱚ ᱪᱮᱫ ᱞᱮᱠᱟᱧ ᱛᱮᱭᱟᱨᱮᱜᱼᱟ ᱱᱟᱦᱟᱜ, ᱦᱟᱯᱮ ᱱᱟᱣᱟ ᱜᱮ ᱛᱮᱦᱮᱧ ᱢᱟ ᱱᱟᱦᱟᱜ ᱤᱧ ᱮᱦᱚᱵ ᱟᱠᱟᱫ ᱛᱟᱵᱚ᱾ ᱥᱮᱬᱟ ᱪᱤᱧ ᱵᱮᱱᱟᱣ ᱠᱮᱜᱼᱟ, ᱵᱟᱹᱦᱩ ᱦᱚᱸ ᱛᱟᱞᱮ ᱱᱟᱦᱟᱜ ᱵᱟᱭ ᱥᱟᱵ ᱫᱟᱲᱮᱭᱟᱜᱼᱟ᱾ ᱟᱹᱰᱤ ᱡᱷᱟᱠᱟᱥ ᱜᱮᱢ ᱵᱮᱱᱟᱣ ᱠᱟᱜᱼᱟ᱾ ᱚᱸᱰᱮ ᱛᱟᱵᱚ ᱱᱟᱦᱟᱜ ᱵᱚ ᱛᱚᱞᱟ᱾ ᱟᱹᱰᱤ ᱢᱚᱴᱟᱧ ᱵᱮᱱᱟᱣ ᱠᱮᱜᱼᱟ ᱤᱧ ᱞᱮᱠᱟ, ᱯᱚᱴᱲᱚ ᱢᱚᱴᱟ ᱞᱮᱠᱟ᱾ ᱵᱮᱱᱟᱣᱮᱫ ᱠᱟᱱ ᱜᱮᱭᱟ ᱯᱮ᱾ ᱚᱱᱠᱟ ᱪᱮᱫ ᱞᱮᱠᱟᱧ ᱵᱮᱱᱟᱣ ᱠᱮᱜᱼᱟ, ᱜᱟᱱ ᱟᱠᱟᱧ ᱪᱮ ᱱᱟᱦᱟᱜ ᱵᱟᱝᱟ, ᱠᱚᱢᱮᱱᱴ ᱠᱟᱛᱮ ᱞᱟᱹᱭ ᱯᱮ᱾ ᱱᱚᱝᱠᱟ ᱜᱮ ᱯᱟᱞᱮ ᱡᱚᱱᱚᱜ ᱫᱚᱠᱚ ᱵᱮᱱᱟᱣᱟ ᱪᱮ᱾ ᱵᱟᱹᱧ ᱜᱟᱱ ᱟᱠᱟᱫ ᱨᱮᱦᱚᱸ ᱠᱚᱢᱮᱱᱴ ᱯᱮ ᱱᱟᱦᱟᱜ, ᱜᱟᱱ ᱟᱠᱟᱫ ᱨᱮᱦᱚᱸ ᱠᱚᱢᱮᱱᱴ ᱯᱮ᱾ ᱱᱚᱛᱮ ᱡᱚᱱᱚᱜ ᱠᱚᱫᱚ ᱞᱤᱧ ᱵᱮᱱᱟᱣ ᱦᱩᱭ ᱟᱠᱟᱫᱼᱟ ᱱᱟᱦᱟᱜ ᱛᱟᱵᱚ, ᱜᱩᱲᱭᱟᱹᱣ ᱦᱩᱭ ᱟᱠᱟᱫᱟᱹᱧ᱾ ᱟᱨ ᱵᱟᱨᱭᱟᱧ ᱥᱟᱵ ᱟᱠᱟᱫᱼᱟ, ᱛᱩᱨᱩᱭ ᱜᱚᱴᱟᱝ ᱤᱧ ᱜᱟᱞᱟᱝ ᱠᱮᱫ ᱛᱟᱵᱚᱣᱟ᱾ ᱱᱮᱛᱟᱨ ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚ ᱱᱚᱝᱠᱟ᱾ ᱵᱷᱟᱹᱜᱽᱱᱟᱹᱢ ᱦᱮᱡ ᱟᱠᱟᱱᱟ ᱦᱳᱞᱤ᱾ ᱱᱚᱜᱼᱚ ᱱᱚᱝᱠᱟᱧ ᱜᱟᱞᱟᱝ ᱦᱩᱭ ᱟᱠᱟᱫ ᱛᱟᱵᱚᱣᱟ, ᱱᱩᱱᱟᱹᱜ ᱰᱷᱮᱨ, ᱢᱟᱱᱮ ᱛᱩᱨᱩᱭ ᱜᱚᱴᱟᱝ ᱤᱧ ᱵᱮᱱᱟᱣ ᱟᱠᱟᱫᱼᱟ ᱱᱟᱦᱟᱜ, ᱟᱭᱳᱭ ᱜᱚᱲᱚᱣᱟᱫᱤᱧ ᱛᱮ᱾ ᱧᱮᱞᱚᱜ ᱠᱟᱱᱟ᱾ ᱟᱨ ᱵᱷᱤᱰᱤᱭᱳ ᱠᱚ ᱡᱩᱫᱤ ᱱᱟᱦᱟᱜ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱯᱮ ᱪᱮᱫ ᱞᱮᱠᱟ ᱱᱟᱦᱟᱜ ᱡᱚᱱᱚᱜ ᱤᱧ ᱜᱟᱞᱟᱝ ᱠᱟᱜᱼᱟ᱾ ᱠᱚᱢᱮᱱᱴ ᱵᱚᱠᱥ ᱨᱮ ᱱᱟᱦᱟᱜ ᱞᱟᱹᱭ ᱯᱮ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾